ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ᱾ ᱵᱟᱹᱦᱩ, ᱮ ᱵᱟᱹᱦᱩ, ᱵᱟᱹᱦᱩ ᱭᱳ᱾ ᱪᱮᱫ ᱭᱳ ᱚᱱᱠᱟ ᱫᱚᱵᱤᱱ ᱦᱚᱦᱚᱭᱟ? ᱡᱚᱜ ᱫᱚ ᱵᱟᱵᱤᱱ ᱡᱚᱜ ᱦᱚᱪᱚᱣᱟᱹᱧᱟ ᱥᱮ ᱪᱮᱫ? ᱥᱩᱠ ᱛᱮᱜᱮ ᱵᱟᱵᱤᱱ ᱠᱟᱹᱢᱤ ᱦᱚᱪᱚᱣᱟᱹᱧ ᱠᱟᱱᱟ᱾ ᱪᱮᱫ ᱠᱟᱛᱷᱟ ᱞᱟᱹᱭ ᱵᱤᱱ? ᱵᱟᱹᱦᱩ, ᱤᱧ ᱢᱟ ᱫᱤᱱ ᱜᱮ ᱱᱚᱝᱠᱟᱧ ᱨᱩᱣᱟᱹ ᱨᱟᱵᱟᱝᱚᱜ ᱠᱟᱱ ᱫᱚ᱾ ᱫᱚᱢᱮ ᱡᱤᱞ ᱠᱚ ᱡᱚᱢ ᱥᱟᱱᱟᱧ ᱠᱟᱱᱟ᱾ ᱚᱱᱟ ᱛᱟᱭᱟᱱ ᱡᱤᱞ ᱠᱚ ᱟᱹᱜᱩᱣᱟᱹᱧ ᱵᱤᱱ ᱥᱮ᱾ ᱦᱟᱴ ᱨᱮ ᱛᱟᱭᱟᱱ ᱡᱤᱞ ᱠᱚ ᱵᱟᱝ ᱧᱟᱢᱚᱜᱼᱟ? ᱫᱚᱢᱮ ᱛᱟᱭᱟᱱ ᱡᱤᱞ ᱡᱚᱢ ᱥᱟᱱᱟᱧ ᱠᱟᱱᱟ᱾ ᱛᱟᱭᱟᱱ ᱡᱤᱞ ᱫᱚᱠᱚ ᱡᱚᱢᱟ ᱥᱮ ᱚᱱᱟ ᱫᱚ ᱦᱟᱴ ᱨᱮ ᱧᱟᱢᱚᱜᱼᱟ? ᱦᱳᱭ, ᱛᱚᱵᱮ ᱵᱟᱹᱦᱩ ᱭᱳ, ᱚᱱᱟ ᱡᱩᱫᱤ ᱵᱟᱝ ᱧᱟᱢᱚᱜ ᱠᱟᱱ ᱠᱷᱟᱱ, ᱦᱟᱹᱛᱤ ᱪᱩᱯᱤ ᱛᱮᱱᱟᱜ ᱯᱮ ᱞᱟᱫ ᱟᱹᱧ ᱠᱟᱱ ᱠᱷᱟᱱ ᱫᱚ ᱱᱟᱯᱟᱭ ᱠᱚᱜᱼᱟ᱾ ᱮᱭ ᱭᱳ, ᱦᱟᱹᱛᱤ ᱪᱩᱯᱤ ᱫᱚ ᱛᱤᱥ ᱞᱟᱫ ᱠᱟᱛᱮ ᱠᱚ ᱡᱚᱢᱟ? ᱮ ᱵᱟᱹᱦᱩ ᱭᱳ᱾ ᱪᱮᱫ ᱪᱤᱠᱟᱹᱭᱮᱱᱟ? ᱦᱚᱞᱟ ᱧᱤᱫᱟᱹᱧ ᱠᱩᱠᱢᱩ ᱟᱠᱟᱫᱼᱟ᱾ ᱟᱵᱚ ᱚᱲᱟᱜ ᱨᱮ ᱨᱩᱸᱰᱟᱹ ᱵᱚᱱ ᱟᱹᱥᱩᱞ ᱟᱠᱟᱫ ᱠᱚᱣᱟ᱾ ᱟᱪᱪᱷᱟ᱾ ᱚᱸᱰᱮ ᱠᱷᱚᱱ ᱢᱤᱫᱴᱟᱝ ᱵᱤᱱ ᱜᱚᱡ ᱟᱹᱧ ᱠᱷᱟᱱ ᱵᱟᱝ ᱜᱟᱱ ᱠᱚᱜᱼᱟ? ᱮᱭ ᱭᱳ, ᱨᱩᱸᱰᱟᱹ ᱛᱤᱥ ᱠᱚ ᱟᱹᱥᱩᱞ ᱟᱠᱟᱫ ᱠᱚᱣᱟ ᱥᱮ ᱠᱩᱠᱢᱩ ᱛᱮ ᱥᱟᱹᱨᱤ ᱟᱠᱟᱱᱟ? ᱤᱧ ᱜᱮ ᱢᱮᱛᱟᱹᱧ ᱵᱤᱱ, ᱡᱚᱛᱚᱣᱟᱜ ᱤᱧ ᱜᱮ ᱢᱮᱛᱟᱹᱧ ᱵᱤᱱ᱾ ᱦᱚᱯᱚᱱ ᱮᱨᱟ ᱵᱟᱵᱤᱱ ᱞᱟᱹᱭᱟᱭ ᱠᱟᱱᱟ? ᱩᱱᱟᱹᱜ ᱵᱚᱢ ᱵᱟᱹᱲᱤᱭᱟ ᱫᱤᱱ ᱥᱟᱨᱟ ᱦᱟᱺᱰᱤ ᱧᱩ ᱨᱮᱜᱮ ᱛᱟᱦᱮᱱ ᱠᱟᱱᱟᱭ᱾ ᱩᱱᱤ ᱜᱮ ᱵᱤᱨ ᱠᱷᱚᱱ ᱥᱮᱸᱫᱽᱨᱟ ᱠᱟᱛᱮ ᱟᱹᱜᱩ ᱟᱹᱵᱤᱱ ᱛᱮ ᱮᱢᱟ ᱵᱤᱱᱟᱭ᱾ ᱟᱫᱚ ᱵᱟᱹᱦᱩ, ᱟᱹᱵᱤᱱ ᱜᱮᱵᱤᱱ ᱪᱚᱸᱫᱟ ᱵᱟᱲᱟᱭᱮᱫ ᱫᱚ, ᱚᱱᱟ ᱠᱷᱟᱹᱛᱤᱨ ᱜᱮ ᱟᱹᱵᱤᱱ ᱜᱤᱧ ᱢᱮᱛᱟ ᱟᱹᱵᱤᱱ ᱠᱟᱱᱟ᱾ ᱭᱟ, ᱚᱲᱟᱜ ᱫᱚ ᱥᱮᱴᱮᱨᱮᱱ ᱛᱟᱞᱮᱭᱟ ᱥᱮ ᱵᱟᱝ? ᱚᱠᱟ ᱪᱟᱵᱟᱭᱮᱱᱟ ᱠᱚ ᱚᱲᱟᱜ ᱦᱚᱲ? ᱚᱦᱚ, ᱩᱱᱤ ᱚᱸᱰᱮ ᱪᱮᱫ ᱪᱚᱝ ᱮᱨᱟ ᱛᱤᱧ ᱛᱤᱸᱜᱩ ᱟᱠᱟᱱᱟ᱾ ᱦᱟᱯᱮ ᱠᱟᱹᱴᱤᱡ ᱤᱧ ᱥᱮᱨᱮᱧ ᱧᱚᱜ ᱟᱭ ᱜᱮ᱾ ᱥᱮᱛᱟᱜ ᱥᱤᱸᱜᱟᱹᱲ ᱟᱢ ᱜᱤᱧ ᱩᱭᱦᱟᱹᱨ ᱢᱮᱭᱟ ᱜᱟᱛᱮ ᱨᱮ, ᱯᱟᱹᱨᱣᱟᱹ ᱵᱚᱛᱚᱞ ᱨᱮᱦᱚᱸ ᱟᱢ ᱜᱮ, ᱛᱟᱯᱚᱨᱮ ᱵᱟᱹᱴᱤ ᱫᱟᱠᱟ ᱨᱮᱦᱚᱸ ᱟᱢ ᱜᱮ᱾ ᱦᱳᱭ, ᱦᱳᱭ, ᱤᱧ ᱜᱮ, ᱜᱚᱴᱟ ᱤᱧ ᱜᱮ᱾ ᱮ ᱜᱚ, ᱥᱟᱹᱨᱤ ᱠᱟᱛᱷᱟᱧ ᱞᱟᱹᱭᱟ᱾ ᱯᱩᱨᱟᱹ ᱵᱳᱛᱚᱞ ᱨᱮ ᱧᱩ ᱡᱚᱠᱷᱚᱡ ᱟᱢᱜᱮ ᱧᱮᱞ ᱧᱟᱢ ᱠᱮᱫ᱾ ᱟᱪᱪᱷᱟ᱾ ᱜᱤᱞᱟᱹᱥ ᱨᱮ᱾ ᱦᱮᱸ᱾ ᱛᱟᱯᱚᱨᱮ ᱵᱟᱹᱴᱤ ᱫᱟᱠᱟ ᱚᱱᱮ ᱡᱚᱢ ᱡᱚᱠᱷᱚᱡ ᱟᱢᱜᱮ ᱧᱮᱞᱮᱫ ᱢᱮ᱾ ᱛᱤᱨᱮ ᱵᱟᱹᱴᱤ ᱨᱮᱫᱚ ᱫᱟᱠᱟᱢ ᱡᱚᱢ ᱟᱠᱟᱫᱼᱟ? ᱟᱢ ᱢᱟ ᱦᱟᱺᱰᱤ ᱯᱟᱹᱣᱨᱟᱹ ᱜᱮ ᱥᱚᱞᱚᱝ ᱟᱠᱟᱢ ᱛᱟᱦᱮᱸ ᱠᱚᱜ ᱠᱟᱱᱟ᱾ ᱟᱨ ᱧᱮᱞ ᱞᱮᱫ ᱢᱮᱭᱟ, ᱚᱱᱟ ᱨᱮᱫᱚ ᱪᱮᱫ ᱮᱛᱨᱚ ᱨᱮᱱᱟᱜ ᱫᱚ? ᱦᱮᱸ? ᱵᱟᱹᱫᱽ ᱨᱮ ᱡᱮ ᱦᱩᱲᱩ ᱠᱚ ᱵᱤᱞᱤ ᱪᱟᱵᱟᱭᱮᱱᱟ, ᱚᱱᱟ ᱠᱚᱨᱮᱱᱟᱜ ᱫᱚ ᱪᱮᱫ ᱦᱚᱸ ᱵᱟᱝ, ᱦᱮᱸ? ᱦᱩᱲᱩ ᱵᱟ? ᱟᱭᱳ ᱱᱚᱰᱮ ᱡᱤᱞ ᱠᱚ ᱡᱚᱢ ᱥᱟᱱᱟᱭᱮ ᱠᱟᱱᱟ᱾ ᱡᱤᱞ ᱵᱟ? ᱵᱤᱨ ᱪᱟᱞᱟᱜ ᱛᱮ ᱥᱮᱸᱫᱽᱨᱟ ᱟᱹᱜᱩᱣᱟᱭ ᱢᱮ᱾ ᱥᱮᱸᱫᱽᱨᱟ ᱡᱤᱞ ᱡᱚᱢ ᱥᱟᱱᱟᱭᱮ ᱠᱟᱱᱟ? ᱤᱧ ᱫᱩᱧ ᱪᱟᱞᱟᱜ ᱠᱟᱱᱟ ᱦᱩᱲᱩ ᱤᱨᱚᱜ᱾ ᱦᱩᱲᱩ ᱤᱨᱚᱜ? ᱪᱮᱫ ᱮᱢ ᱠᱚᱭᱚᱜ ᱠᱟᱱᱟ ᱰᱷᱩᱨᱩ ᱰᱷᱩᱨᱩ? ᱢᱮᱫ ᱛᱟᱞᱟᱢ ᱠᱚᱵᱟᱜ᱾ ᱟᱞᱚ, ᱟᱞᱚ, ᱵᱟᱠᱷᱟᱡ ᱠᱟᱬᱟ ᱩᱛᱟᱹᱨᱚᱜ, ᱵᱟᱹᱧ ᱧᱮᱧᱮᱞᱟ᱾ ᱵᱮᱥᱚᱜ ᱟᱢ᱾ ᱟᱭᱳ ᱧᱮᱞᱟᱭ ᱢᱮ, ᱥᱮᱸᱫᱽᱨᱟ ᱟᱹᱜᱩᱣᱟᱭ ᱢᱮ, ᱡᱤᱞ ᱠᱚ ᱮᱢᱟᱭ ᱢᱮ᱾ ᱦᱮᱸ᱾ ᱟᱨ ᱤᱧ ᱫᱩᱧ ᱪᱟᱞᱟᱜ ᱠᱟᱱᱟ ᱦᱩᱲᱩ ᱤᱨᱚᱜ᱾ ᱦᱮᱸ, ᱫᱮ, ᱟᱭᱳ ᱠᱟᱛᱷᱟᱧ ᱵᱩᱡᱷᱟᱹᱣ᱾ ᱫᱩ, ᱡᱷᱚᱛᱚ ᱤᱨ ᱪᱟᱵᱟ᱾ ᱮ, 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 ᱦᱮᱱᱟᱜ ᱢᱮᱭᱟ ᱥᱮ ᱵᱟᱹᱱᱩᱜ? ᱦᱮᱸ ᱵᱟᱹᱵᱩ, ᱱᱚᱰᱮᱧ ᱜᱤᱛᱤᱡ ᱟᱠᱟᱱ ᱫᱚ᱾ ᱜᱤᱛᱤᱡ ᱟᱠᱟᱱᱟᱢ? ᱦᱳᱭ᱾ ᱦᱟᱯᱮ, ᱦᱟᱯᱮ, ᱵᱮᱥ ᱴᱷᱤᱠ ᱵᱟᱹᱧ ᱧᱮᱧᱮᱞ ᱠᱟᱱᱟ᱾ ᱮᱭᱳ, ᱮᱭᱳ, ᱡᱟᱸᱜᱟ ᱦᱚᱸ ᱟᱹᱰᱤ ᱠᱮᱴᱮᱡ ᱵᱩᱡᱷᱟᱹᱜ ᱠᱟᱱ ᱛᱟᱢᱟ᱾ ᱮ ᱵᱟᱹᱵᱩ, ᱚᱱᱟ ᱫᱚ ᱵᱚᱦᱚᱜ ᱠᱟᱱ ᱫᱚ᱾ ᱚ, ᱵᱚᱦᱚᱜ ᱠᱟᱱᱟ? ᱟᱫᱚ? ᱚ, ᱡᱟᱸᱜᱟ ᱫᱚ ᱦᱟᱱᱛᱮ ᱨᱮ ᱵᱟ? ᱦᱳᱭ᱾ ᱟᱪᱪᱷᱟ, ᱡᱟᱦᱟᱸ ᱠᱟᱱ ᱜᱮ᱾ ᱤᱭᱟᱹ, ᱪᱮᱫ ᱠᱟᱛᱷᱟ ᱢᱟᱥᱮ, ᱪᱮᱫ ᱤᱭᱟᱹ, ᱵᱟᱹᱦᱩ ᱪᱮᱫ ᱠᱚ ᱞᱟᱹᱭᱮᱫ ᱛᱟᱦᱮᱸᱫ, ᱥᱮᱸᱫᱽᱨᱟ ᱡᱤᱞ ᱡᱚᱢ ᱥᱟᱱᱟᱭᱮᱫ ᱢᱮᱭᱟ? ᱦᱳᱭ ᱵᱟᱹᱵᱩ, ᱫᱚᱢᱮ ᱥᱮᱸᱫᱽᱨᱟ ᱡᱤᱞ ᱡᱚᱢ ᱥᱟᱱᱟᱧ ᱠᱟᱱᱟ᱾ ᱱᱚᱣᱟ ᱢᱩᱪᱟᱹᱫ ᱵᱮᱲᱟ ᱨᱮ? ᱦᱳᱭ᱾ ᱟᱪᱪᱷᱟ, ᱴᱷᱤᱠ ᱜᱮᱭᱟ, ᱟᱞᱚᱢ ᱴᱮᱱᱥᱚᱱᱚᱜᱼᱟ, ᱦᱳᱭ᱾ ᱨᱩᱣᱟᱹ ᱢᱟ ᱨᱟᱱᱤᱧ ᱡᱚᱢ ᱠᱮᱜᱼᱟ, ᱵᱟᱢ ᱵᱮᱥᱚᱜ ᱠᱟᱱᱟ᱾ ᱥᱮᱸᱫᱽᱨᱟ ᱡᱤᱞ ᱨᱮᱦᱚᱸ ᱢᱩᱪᱟᱹᱫ ᱵᱮᱲᱟ ᱨᱤᱧ ᱡᱚᱢ ᱦᱚᱪᱚ ᱢᱮᱭᱟ, ᱦᱮᱸ᱾ ᱟᱫᱚ ᱪᱮᱫ ᱡᱤᱞ ᱢᱟᱥᱮ ᱞᱟᱹᱭ ᱢᱮ, ᱪᱮᱫ ᱡᱤᱞ, ᱢᱟᱱᱮ ᱟᱵᱚ ᱤᱭᱟᱹ ᱡᱤᱞ ᱵᱟ? ᱮ ᱵᱟᱹᱵᱩ, ᱦᱮᱸ᱾ ᱤᱭᱟᱹ, ᱚᱱᱟ ᱠᱷᱤᱠᱲᱤ ᱡᱤᱞ ᱠᱚ ᱵᱟᱝ ᱧᱟᱢᱚᱜᱼᱟ? ᱠᱷᱤᱠᱲᱤ ᱡᱤᱞ? ᱠᱷᱤᱠᱲᱤ ᱡᱤᱞ ᱫᱚ ᱧᱟᱢᱚᱜ ᱜᱮᱭᱟ, ᱟᱫᱚ ᱯᱟᱱᱛᱮ ᱦᱩᱭᱩᱜᱼᱟ᱾ ᱯᱟᱱᱛᱮ ᱦᱩᱭᱩᱜᱼᱟ? ᱯᱟᱱᱛᱮ ᱦᱩᱭᱩᱜᱼᱟ, ᱵᱤᱨ ᱨᱮ ᱚᱠᱟ ᱠᱚᱨᱮ ᱠᱷᱤᱠᱲᱤ ᱢᱮᱱᱟᱜ ᱠᱚᱣᱟ ᱥᱮ ᱵᱟᱝ? ᱮ ᱵᱟᱹᱵᱩ, ᱦᱮᱸ᱾ ᱤᱧ ᱢᱟ ᱦᱚᱞᱟᱧ ᱠᱩᱠᱢᱩ ᱟᱠᱟᱫᱼᱟ᱾ ᱟᱪᱪᱷᱟ᱾ ᱦᱟᱹᱛᱤ ᱢᱤᱫᱴᱟᱝ ᱫᱤᱯᱤᱞ ᱠᱟᱛᱮᱧ ᱟᱹᱜᱩ ᱟᱠᱟᱫᱟ᱾ ᱮ, ᱪᱮᱫ ᱠᱚᱢ ᱠᱩᱠᱢᱩᱭᱮᱫᱼᱟ? ᱪᱮᱫᱟᱜ? ᱦᱟᱹᱛᱤᱢ ᱫᱤᱯᱤᱞ ᱠᱮᱫᱟ? ᱦᱳᱭ᱾ ᱮ, ᱚᱱᱟ ᱠᱩᱠᱢᱩ ᱛᱮᱦᱚᱸ ᱪᱮᱛᱟ ᱵᱟᱢ ᱫᱤᱯᱤᱞ ᱫᱟᱲᱮᱭᱟᱭᱟ ᱩᱱᱤ ᱫᱚ? ᱵᱟᱹᱧ ᱫᱤᱯᱤᱞ ᱫᱟᱲᱮᱭᱟᱭᱟ᱾ ᱮ ᱵᱟᱹᱵᱩ, ᱫᱤᱯᱤᱞ ᱠᱟᱛᱮᱧ ᱟᱹᱜᱩ ᱠᱮᱫᱮᱭᱟ᱾ ᱠᱩᱠᱢᱩ ᱛᱮᱢ ᱫᱤᱯᱤᱞ ᱠᱮᱫᱟ? ᱦᱳᱭ᱾ ᱮ, ᱠᱩᱞᱟᱹᱭ ᱛᱟᱱᱟᱜ ᱯᱟᱞᱮ ᱦᱩᱭ ᱠᱚᱜᱼᱟ᱾ ᱵᱟᱝᱟ ᱵᱟᱹᱵᱩ, ᱦᱟᱹᱛᱤ ᱜᱤᱧ ᱫᱤᱯᱤᱞ ᱠᱟᱫᱮᱭᱟ ᱠᱩᱠᱢᱩ ᱛᱮ, ᱦᱳᱭ᱾ ᱮ, ᱛᱚᱵᱮ ᱤᱧ ᱫᱚ ᱵᱟᱹᱧ ᱛᱟᱦᱮᱱᱟ ᱚᱲᱟᱜ ᱨᱮᱫᱚ᱾ ᱵᱟᱹᱧ ᱛᱟᱦᱮᱱᱟ, ᱤᱧ ᱪᱟᱞᱟᱜ ᱠᱟᱱᱟ ᱱᱟᱹᱭᱦᱟᱹᱨ ᱥᱮᱫ᱾ ᱮ ᱵᱟᱹᱵᱩ, ᱦᱮᱸ? ᱟᱞᱚᱢ ᱵᱟᱹᱜᱤᱭᱟᱹᱧᱟ ᱮᱠᱞᱟ ᱫᱚ᱾ ᱦᱟᱹᱛᱤᱢ ᱫᱤᱯᱤᱞ ᱟᱹᱜᱩ ᱠᱟᱫᱮᱭᱟ ᱚᱠᱟᱨᱮ? ᱤᱧ ᱫᱚ ᱱᱤᱛ ᱫᱚ ᱵᱟᱭ ᱥᱩᱨ ᱛᱮ ᱛᱟᱣᱟᱜ ᱜᱚᱡᱤᱧᱟᱭ᱾ ᱮ ᱵᱟᱹᱵᱩ ᱢᱟ᱾ ᱦᱮᱸ? ᱤᱧ ᱫᱚ ᱟᱫᱚ ᱮᱠᱞᱟ ᱜᱤᱧ ᱛᱟᱦᱮᱸ ᱠᱚᱜ ᱚᱲᱟᱜ ᱨᱮ᱾ ᱦᱟᱹᱛᱤ ᱠᱚᱢ ᱫᱤᱯᱤᱞ ᱟᱹᱜᱩ ᱠᱚᱣᱟ, ᱤᱧ ᱫᱚ ᱟᱫᱚ ᱩᱱᱠᱩ ᱫᱚᱠᱚ ᱫᱚᱦᱚᱧᱟ ᱛᱮ, ᱡᱩᱫᱤ ᱧᱮᱞ ᱧᱟᱢᱤᱧᱟᱭ ᱦᱟᱸᱜ, ᱤᱧ ᱢᱟ ᱵᱩᱞ ᱦᱚᱲ, ᱡᱩᱫᱤᱧ ᱛᱟᱹᱠᱤᱡᱚᱜᱼᱟ, ᱡᱩᱫᱤ ᱛᱟᱣᱟᱜ ᱜᱚᱫ ᱠᱤᱧᱟᱹ? ᱮ ᱵᱟᱹᱵᱩ, ᱟᱢ ᱜᱮᱥᱮ ᱵᱟᱢ ᱯᱟᱹᱛᱭᱟᱹᱜ ᱠᱟᱱᱟ᱾ ᱦᱮᱸ᱾ ᱦᱚᱞᱟ ᱠᱩᱠᱢᱩ ᱛᱮ ᱡᱚᱱ ᱫᱤᱯᱤᱞ ᱟᱹᱜᱩ ᱠᱮᱫᱮᱭᱟ, ᱦᱮᱸ᱾ ᱴᱩᱨᱤᱭᱟᱹ ᱵᱩᱲᱦᱤ ᱧᱮᱞ ᱞᱤᱫᱤᱧᱟ᱾ ᱟᱨ ᱢᱤᱫ ᱞᱟᱫ ᱜᱟᱞᱮ ᱠᱚᱡᱤᱧ ᱠᱟᱱ ᱛᱟᱦᱮᱸᱫ᱾ ᱵᱟᱹᱧ ᱮᱢᱟ ᱫᱮᱭᱟ, ᱢᱮᱛᱟᱹᱧ ᱠᱟᱱᱟ, "ᱪᱩᱯᱤ ᱛᱮ ᱨᱮᱦᱚᱸ ᱫᱚᱦᱚ ᱦᱚᱴᱚ ᱟᱹᱧ ᱢᱮ᱾" ᱮ ᱵᱟᱯ ᱨᱮ, ᱴᱩᱨᱤᱭᱟᱹ ᱵᱩᱲᱦᱤ ᱟᱨᱦᱚᱸ ᱠᱚᱭᱮᱫ ᱢᱮ ᱛᱟᱦᱮᱸᱫ? ᱦᱩᱸ᱾ ᱩᱱᱤ ᱧᱮᱞ ᱠᱟᱜ ᱢᱮ? ᱦᱳᱭ᱾ ᱮᱭᱳ, ᱟᱫᱚ ᱛᱚᱵᱮ ᱵᱟᱹᱧ ᱛᱟᱦᱮᱱᱟ, ᱟᱢ ᱫᱚᱢ ᱡᱟᱦᱟᱸᱭᱮᱱ ᱜᱮ, ᱤᱧ ᱫᱚᱧ ᱱᱟᱹᱭᱦᱟᱹᱨᱤᱧ ᱩᱴᱷᱟᱹᱜ ᱠᱟᱱᱟ᱾ ᱮ ᱵᱟᱹᱵᱩ᱾ ᱦᱮᱸ? ᱚᱠᱟᱨᱮ ᱮᱢ ᱫᱚᱦᱚ ᱠᱟᱫᱮᱭᱟ ᱩᱱᱤ ᱦᱟᱹᱛᱤ? ᱩᱱᱤ ᱢᱟ ᱫᱟᱠᱟ ᱚᱲᱟᱜ ᱯᱟᱠᱷᱟ ᱨᱮ᱾ ᱫᱟᱠᱟ ᱚᱲᱟᱜ ᱯᱟᱠᱷᱟ ᱨᱮ? ᱦᱳᱭ᱾ ᱛᱚᱵᱮ ᱫᱟᱠᱟᱧ ᱞᱩᱭᱟ ᱪᱤᱠᱟᱹᱛᱮ? ᱵᱟᱝ, ᱟᱫᱚ ᱵᱟᱹᱧ ᱛᱟᱦᱮᱱᱟ, ᱤᱧ ᱫᱚᱧ ᱩᱴᱷᱟᱹᱜ ᱮ ᱵᱟᱹᱵᱩ, ᱦᱮᱸ? ᱟᱢ ᱫᱚ ᱪᱮᱫᱟᱜ ᱮᱢ ᱪᱟᱞᱟᱜ ᱠᱟᱱᱟ? ᱪᱮᱫᱟᱜ ᱵᱟᱹᱧ ᱪᱟᱞᱟᱜ? ᱚᱱᱟ ᱫᱚ ᱠᱩᱠᱢᱩ ᱛᱮ᱾ ᱚ ᱦᱚ, ᱚᱱᱟ ᱫᱚ ᱠᱩᱠᱢᱩ ᱛᱮ, ᱤᱧ ᱵᱷᱩᱞ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱚ, ᱚᱱᱟ ᱫᱚ ᱠᱩᱠᱢᱩ ᱛᱮ᱾ ᱦᱳᱭ᱾ ᱚ ᱦᱚ, ᱥᱟᱹᱨᱤ ᱨᱮᱢᱟ ᱵᱟᱝ? ᱵᱟᱝ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ᱾ ᱵᱟᱹᱲᱤᱡ ᱵᱟᱹᱲᱤᱡ ᱠᱩᱠᱢᱩᱢ ᱧᱮᱞᱮᱜᱼᱟ, ᱡᱩᱫᱤ ᱚᱱᱟ ᱡᱤᱞ ᱦᱟᱸᱜ ᱤᱧ ᱟᱹᱜᱩᱣᱟᱢᱟ, ᱛᱚᱵᱮ ᱫᱚ ᱦᱟᱸᱜ ᱟᱫᱚ ᱠᱩᱠᱢᱩ ᱵᱟᱢ ᱧᱮᱞᱟ᱾ ᱡᱩᱫᱤ ᱦᱚᱸ ᱦᱟᱹᱛᱤ ᱵᱟᱹᱧ ᱧᱟᱢᱮᱭᱟ, ᱢᱩᱡ ᱛᱟᱱᱟᱜ ᱨᱮᱦᱚᱸ ᱜᱚᱡ ᱠᱟᱛᱮᱧ ᱟᱹᱜᱩ ᱠᱚᱣᱟ, ᱞᱟᱫ ᱠᱟᱛᱮ ᱡᱚᱢ ᱠᱚᱢ᱾ ᱦᱳᱭ, ᱞᱟᱫ ᱠᱟᱛᱮ ᱡᱚᱢ ᱠᱚᱢ᱾ ᱮ ᱵᱟᱹᱵᱩ, ᱮ ᱵᱟᱹᱵᱩ, ᱢᱩᱡ ᱫᱚ ᱵᱟᱝᱟ᱾ ᱢᱩᱡ ᱡᱚᱢ ᱛᱮᱫᱚᱧ ᱪᱤᱰᱤᱨᱟ ᱥᱮ ᱪᱮᱛᱟ? ᱦᱟᱯᱮ, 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 ᱨᱚᱲᱮ ᱫᱟ᱾ ᱦᱮᱸ᱾ ᱪᱤᱠᱟᱹᱛᱮᱢ ᱪᱟᱞᱟᱜ ᱠᱟᱱᱟ ᱠᱩᱰᱤ ᱵᱷᱤᱱᱴᱤ ᱥᱟᱵ ᱟᱛᱮ? ᱤᱭᱟᱹ, ᱯᱷᱟᱹᱜᱩ᱾ ᱦᱚᱸ᱾ ᱠᱟᱛᱷᱟ ᱫᱚ ᱟᱹᱰᱤ ᱮᱴᱟᱜ ᱟᱠᱟᱱᱟ᱾ ᱞᱟᱹᱭ ᱢᱮ, ᱞᱟᱹᱭ ᱢᱮ, ᱢᱟ, ᱞᱟᱜᱮ ᱫᱷᱟᱨᱟ ᱞᱟᱹᱭ ᱢᱮ᱾ ᱤᱧ ᱟᱭᱳ ᱢᱟᱭ ᱨᱩᱣᱟᱹᱜ ᱠᱟᱱᱟᱢ ᱵᱟᱲᱟᱭ ᱜᱮᱭᱟ᱾ ᱦᱳᱭ, ᱦᱮᱸ᱾ ᱵᱟᱲᱟᱭ ᱜᱮᱭᱟ᱾ ᱥᱮᱸᱫᱽᱨᱟ ᱡᱤᱞ ᱡᱚᱢ ᱥᱟᱱᱟᱭᱟ᱾ ᱦᱚᱸ᱾ ᱚᱱᱟ ᱠᱷᱟᱹᱛᱤᱨ ᱠᱩᱰᱤᱧ ᱤᱫᱤᱭᱟ᱾ ᱟᱪᱪᱷᱟ᱾ ᱠᱩᱰᱤ ᱛᱮᱫᱚᱧ ᱠᱩᱴᱟᱹᱢ ᱜᱚᱡ ᱠᱚᱣᱟ᱾ ᱟᱨᱮ? ᱟᱨ ᱢᱟᱨᱟᱝ ᱢᱟᱨᱟᱝ ᱡᱚᱱᱛᱩ, ᱢᱟᱱᱮ ᱡᱮᱢᱚᱱ ᱦᱟᱹᱛᱤ ᱞᱮᱠᱟᱱ ᱠᱚ, ᱟᱪᱪᱷᱟ᱾ ᱛᱟᱹᱨᱩᱵ, ᱵᱟᱠᱷᱟᱡ ᱦᱟᱰᱜᱟᱨ, ᱵᱟᱠᱷᱟᱡ ᱛᱩᱭᱩ, ᱵᱟᱠᱷᱟᱡ ᱵᱟᱱᱟ᱾ ᱟᱪᱪᱷᱟ, ᱟᱪᱪᱷᱟ᱾ ᱦᱩᱭᱱᱟ? ᱟᱨ ᱵᱤᱱᱴᱷᱤ ᱛᱮᱫᱚ ᱡᱤᱞ ᱠᱚ ᱜᱮᱫ ᱠᱟᱛᱮᱧ ᱟᱹᱜᱩ ᱛᱚᱨᱟᱭᱟ᱾ ᱥᱮᱸᱫᱽᱨᱟᱢ ᱟᱜᱼᱥᱟᱨ ᱠᱚ ᱤᱫᱤᱭᱟ, ᱟᱢ ᱜᱩᱰᱩ ᱡᱟᱞ ᱞᱮᱠᱟᱢ ᱧᱮᱞᱚᱜ ᱠᱟᱱᱟ᱾ ᱜᱩᱰᱩ ᱛᱟᱲᱟᱣ ᱠᱚ ᱞᱮᱠᱟᱣᱟ᱾ ᱦᱳᱭ᱾ ᱟᱫᱚᱢ ᱪᱤᱠᱟᱹᱭᱟ ᱢᱟᱥᱮ, ᱟᱫᱚ ᱪᱟᱞᱟᱜ, ᱟᱫᱚ ᱱᱤᱱᱟᱹᱜ ᱜᱮᱛᱤᱧᱟ ᱥᱟᱢᱟᱱ, ᱟᱫᱚ ᱵᱟᱹᱱᱩᱜᱼᱟ᱾ ᱭᱟ, ᱪᱮᱫ ᱮᱢ ᱞᱟᱹᱭᱟ, ᱵᱟᱝ ᱪᱟᱞᱟᱜ ᱛᱮᱦᱚᱸ ᱵᱟᱝ ᱜᱟᱱᱚᱜ ᱠᱟᱱᱟ᱾ ᱮᱨᱟᱭ ᱮᱜᱮᱨᱤᱧ ᱠᱟᱱᱟ, ᱞᱟᱹᱭᱟ, "ᱟᱭᱳ ᱠᱟᱛᱷᱟ ᱫᱚ ᱟᱢᱜᱮ ᱵᱩᱡᱷᱟᱹᱣ ᱢᱮ᱾" ᱦᱚᱸ᱾ ᱮᱨᱟ ᱢᱟᱱᱮ ᱯᱚᱥᱲᱟ ᱪᱟᱵᱟ ᱠᱟᱫᱤᱧᱟ ᱟᱢ ᱦᱤᱞᱤ, ᱵᱩᱡᱷᱟᱹᱣ? ᱦᱳᱭ, ᱦᱳᱭ, ᱦᱳᱭ᱾ ᱢᱤᱛᱟᱹᱧ ᱠᱟᱱᱟ᱾ ᱦᱳᱭ᱾ ᱟᱢ ᱫᱚ ᱪᱮᱫ ᱠᱟᱹᱢᱤ ᱨᱮᱦᱚᱸ ᱵᱟᱝ, ᱠᱟᱹᱢᱤ ᱦᱚᱸ ᱵᱟᱢ ᱪᱷᱩᱴᱟᱹᱜ ᱠᱟᱱᱟ᱾ ᱟᱢ ᱫᱚ ᱪᱮᱫ ᱚᱠᱟᱛ ᱜᱮ ᱵᱟᱹᱱᱩᱜ ᱛᱟᱢᱟ᱾ ᱤᱧ ᱛᱤᱱ ᱢᱟᱨᱟᱝ ᱢᱤᱫᱴᱮᱱ ᱥᱟᱱᱛᱟᱲ ᱯᱷᱤᱞᱢ ᱨᱤᱱᱤᱡ ᱢᱤᱫᱴᱮᱱ ᱛᱤᱱ ᱢᱟᱨᱟᱝ ᱚᱯᱟᱨᱮᱴᱚᱨ ᱠᱟᱹᱱᱟᱹᱧ, ᱩᱱᱤ ᱫᱚ ᱵᱟᱭ ᱵᱟᱰᱟᱭᱟ᱾ ᱮ ᱵᱟᱵᱟ᱾ ᱟᱹᱰᱤ ᱢᱟᱨᱟᱝ ᱚᱯᱟᱨᱮᱴᱚᱨ᱾ ᱚᱯᱟᱨᱮᱴᱚᱨ ᱫᱚ ᱵᱟᱝᱟ, ᱩᱱᱠᱩ ᱫᱚ ᱰᱟᱭᱨᱮᱠᱴᱚᱨ ᱫᱚ ᱰᱟᱭᱨᱮᱠᱴᱚᱨ᱾ ᱦᱳᱭ᱾ ᱚᱦᱚ, ᱰᱟᱭᱨᱮᱠᱴᱚᱨ᱾ ᱰᱟᱭᱨᱮᱠᱴᱚᱨ ᱠᱚ ᱢᱮᱛᱟ ᱠᱚᱣᱟ ᱩᱱᱠᱩ ᱫᱚ᱾ ᱦᱳᱭ, ᱰᱟᱭᱨᱮᱠᱴᱚᱨ᱾ ᱠᱷᱟᱹᱞᱤ ᱰᱟᱭᱨᱮᱠᱴᱚᱨ ᱥᱩᱢᱩᱝ ᱫᱚ ᱵᱟᱝ᱾ ᱟᱨᱦᱚᱸ ᱢᱮᱱᱟᱢ ᱜᱮᱭᱟ ᱵᱷᱤᱛᱨᱤ ᱠᱚᱨᱮ? ᱟᱨᱦᱚᱸ ᱦᱚᱴᱚᱨ ᱠᱚᱨᱮ ᱦᱤᱱᱟᱹᱧᱟ᱾ ᱮ, ᱦᱚᱴᱚᱨ ᱨᱟᱭᱴᱚᱨ, ᱡᱟᱦᱟᱸᱭ ᱠᱚ ᱚᱞᱟ, ᱩᱱᱠᱩ ᱥᱮᱨᱮᱧ ᱠᱚᱠᱚ ᱚᱞᱟ, ᱩᱱᱠᱩ ᱦᱚᱴᱚᱨ ᱫᱚ ᱵᱟᱝᱟ᱾ ᱭᱟ, ᱨᱟᱭᱴᱚᱨ᱾ ᱦᱳᱭ, ᱨᱟᱭᱴᱚᱨ᱾ ᱟᱪᱪᱷᱟ, ᱟᱪᱪᱷᱟ᱾ ᱟᱨᱦᱚᱸ ᱢᱤᱫᱴᱟᱝ ᱠᱟᱹᱢᱤ ᱤᱧ᱾ ᱟᱨᱦᱚᱸᱢ ᱠᱟᱹᱢᱤ ᱠᱟᱱᱟ ᱢᱟᱨᱟᱝᱟᱜ? ᱠᱟᱨᱯᱮᱱᱴᱚᱨ᱾ ᱠᱟᱨᱯᱮᱱᱴᱚᱨ᱾ ᱠᱟᱨᱯᱮᱱᱴᱚᱨ ᱤᱧ ᱠᱟᱹᱢᱤ᱾ ᱟᱨᱮ, ᱠᱟᱨᱯᱮᱱᱴᱚᱨ ᱫᱚ ᱵᱟᱝ ᱜᱮ᱾ ᱟᱫᱚ? ᱟᱫᱚ ᱠᱳᱨᱤᱭᱳᱜᱨᱟᱯᱷᱟᱨ ᱢᱮᱛᱟ ᱠᱚᱣᱟ ᱠᱚ᱾ ᱦᱳᱭ, ᱮᱱᱮᱡ ᱠᱚ ᱦᱳᱭ, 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 ᱴᱷᱤᱠ, ᱴᱷᱤᱠ᱾ ᱤᱧ ᱫᱩᱧ ᱞᱟᱹᱭᱟ, ᱠᱟᱨᱯᱮᱱᱴᱚᱨ, ᱤᱧ ᱧᱩᱛᱩᱢ ᱤᱧ ᱦᱤᱲᱤᱧ ᱪᱟᱵᱟ ᱠᱟᱜᱼᱟ᱾ ᱥᱮᱛᱟᱜ ᱠᱷᱚᱱ ᱫᱤᱱ ᱜᱮᱢ ᱵᱩᱞ ᱠᱚᱜ ᱠᱟᱱ ᱫᱚ᱾ ᱤᱝᱞᱤᱥ ᱚᱞ ᱥᱮ ᱤᱝᱞᱤᱥ ᱚᱱᱟ ᱧᱩᱛᱩᱢ ᱵᱟᱝ ᱴᱷᱤᱠᱟᱹᱜ ᱠᱟᱱᱟ᱾ ᱚ ᱦᱚ ᱦᱚ᱾ ᱦᱮᱸ, ᱱᱚᱜᱼᱚ ᱱᱚᱝᱠᱟ ᱧᱩ ᱠᱟᱛᱷᱟ᱾ ᱠᱚᱢ ᱧᱚᱜ ᱢᱮ ᱫᱟᱫᱟ, ᱟᱨ ᱡᱚᱛᱚ ᱜᱟᱱᱚᱜᱼᱟ᱾ ᱡᱚᱛᱚ ᱜᱟᱱᱚᱜᱼᱟ᱾ ᱦᱤᱞᱤ ᱦᱚᱸ ᱵᱟᱭ ᱮᱜᱮᱨ ᱢᱮᱭᱟ, ᱨᱚᱲ ᱦᱚᱸᱢ ᱜᱟᱱᱟ᱾ ᱦᱮᱸ᱾ ᱦᱳᱭ᱾ ᱦᱮᱸ, ᱴᱷᱤᱠ ᱜᱮᱭᱟ᱾